ᱠᱟᱹᱢᱤ ᱠᱟᱱᱟᱭ ᱠᱚ ᱞᱟᱹᱭᱚᱜᱚᱜ ᱠᱟᱱᱟ᱾ ᱛᱟᱦᱞᱮ 28ᱴᱤ ᱨᱟᱡᱽᱡᱚ ᱠᱷᱚᱱ ᱡᱟᱦᱟᱸ ᱥᱟᱨᱱᱟ ᱠᱟᱛᱷᱟ ᱠᱚᱠᱚ ᱚᱞ ᱦᱚᱪᱚᱜ ᱠᱟᱱ ᱫᱚᱠᱚ ᱚᱞ ᱮᱫᱟ, ᱩᱱᱠᱩ ᱠᱤ ᱥᱟᱞᱠᱷᱟᱱᱟᱜ ᱠᱟᱛᱷᱟ ᱟᱸᱡᱚᱢ ᱠᱟᱛᱮ ᱠᱚ ᱚᱞ ᱦᱚᱪᱚᱭᱮᱫᱟ ᱱᱚᱣᱟ ᱠᱟᱛᱷᱟ? ᱟᱨ ᱤᱧ ᱛᱮᱦᱮᱧ ᱜᱚᱢᱠᱮ ᱤᱧ ᱨᱮᱱ ᱥᱴᱩᱰᱮᱱᱴ ᱠᱚ ᱱᱤᱭᱮ ᱠᱤᱪᱷᱩ ᱱᱚᱣᱟ ᱥᱮᱸᱜᱮᱞ ᱯᱚᱨᱤᱵᱟᱨ, ᱥᱮᱸᱜᱮᱞ ᱥᱚᱢᱟᱡᱽ ᱱᱤᱭᱮ ᱠᱤᱪᱷᱩ ᱜᱟᱞᱢᱟᱨᱟᱣ ᱦᱩᱭᱱᱟ᱾ ᱩᱱᱠᱩ ᱥᱟᱸᱜᱮ ᱠᱚᱠᱚ ᱵᱩᱡᱷᱟᱹᱣ ᱠᱮᱫᱟ ᱮᱵᱚᱝ ᱩᱱᱠᱩ ᱥᱴᱩᱰᱮᱱᱴ ᱠᱚᱦᱚᱸ ᱠᱚ ᱞᱟᱹᱭ ᱠᱮᱫᱟ, ᱜᱚᱢᱠᱮ, ᱟᱞᱮ ᱟᱛᱳ ᱨᱮᱦᱚᱸ ᱢᱤᱫ ᱫᱤᱱ ᱥᱮᱱ ᱠᱟᱛᱮ ᱟᱛᱳ ᱦᱚᱲᱞᱮ ᱡᱟᱣᱨᱟ ᱠᱚᱣᱟ ᱱᱚᱣᱟ ᱛᱷᱩᱛᱤ᱾ ᱟᱫᱚ ᱱᱚᱣᱟ ᱠᱚᱜᱮ ᱨᱤᱯᱳᱨᱴ ᱞᱮᱠᱟᱛᱮ ᱜᱚᱢᱠᱮ, ᱢᱟ ᱟᱵᱟᱨ ᱫᱚᱦᱲᱟ ᱠᱟᱨᱛᱮ ᱥᱟᱱᱟᱢ ᱥᱮᱸᱜᱮᱞ ᱠᱟᱹᱢᱤᱭᱟᱹ ᱠᱚ ᱡᱚᱦᱟᱨ᱾ ᱡᱚᱦᱟᱨ᱾ ᱜᱚᱢᱠᱮ ᱡᱚᱦᱟᱨ ᱜᱮ᱾ ᱡᱚᱦᱟᱨ᱾ ᱟᱹᱞᱤᱧ ᱢᱚᱝᱜᱚᱞ ᱴᱩᱰᱩ, ᱡᱟᱢᱥᱮᱫᱽᱯᱩᱨ, ᱯᱩᱨᱵᱤ ᱥᱤᱝᱵᱷᱩᱢ, ᱡᱷᱟᱲᱠᱷᱚᱸᱰ ᱠᱷᱚᱱ ᱞᱤᱧ ᱞᱟᱹᱭᱮᱫᱼᱟ᱾ ᱥᱟᱞᱟᱜ ᱯᱮ ᱥᱟᱱᱟᱢ ᱠᱚᱜᱮ ᱟᱹᱞᱤᱧᱟᱜ ᱟᱹᱰᱤ ᱟᱹᱰᱤ ᱦᱚᱞᱟᱱᱟᱜ ᱴᱚᱯᱤᱠ ᱟᱫᱷᱟᱨ ᱛᱮ ᱴᱨᱟᱭᱤᱵᱽ ᱴᱤᱵᱷᱤ ᱨᱮ ᱡᱟᱦᱟᱸ ᱰᱤᱵᱮᱴ ᱦᱩᱭᱱᱟ, ᱜᱚᱱᱮᱥ ᱪᱚᱱᱫᱨᱚ ᱢᱩᱨᱢᱩ ᱟᱵᱚᱨᱮᱱ ᱯᱨᱚᱵᱚᱠᱛᱟ ᱟᱨ ᱫᱟᱥᱯᱟᱱᱛ ᱦᱟᱸᱥᱫᱟ ᱛᱟᱞᱟᱨᱮ᱾ ᱟᱹᱰᱤ ᱜᱩᱱᱢᱟᱱ ᱥᱟᱨᱦᱟᱣ ᱠᱚ ᱮᱴᱮᱱ ᱠᱮᱜᱼᱟ ᱟᱨ ᱵᱮᱥ ᱜᱮ ᱟᱹᱰᱤ ᱨᱤᱯᱞᱟᱭ ᱠᱤᱱ ᱮᱢ ᱠᱮᱜᱼᱟ ᱠᱤᱱ᱾ ᱟᱨ ᱡᱟᱦᱟᱸ ᱛᱤᱱᱟᱹᱜ ᱚᱱᱟ ᱫᱟᱥᱢᱟᱛ ᱦᱟᱸᱥᱫᱟ ᱚᱱᱛᱮ ᱠᱷᱚᱱᱮ ᱫᱚᱦᱚ ᱠᱮᱜᱼᱟ ᱤᱭᱟᱹ ᱠᱟᱛᱷᱟ, ᱠᱚᱥᱪᱮᱱ ᱮ ᱯᱩᱴ ᱟᱯ ᱠᱮᱜᱼᱟ, ᱥᱟᱱᱟᱢ ᱨᱮᱭᱟᱜ ᱟᱹᱰᱤ ᱵᱮᱥ ᱨᱤᱯᱞᱟᱭ ᱠᱤᱱ ᱮᱢ ᱟᱠᱟᱫ ᱠᱤᱱ᱾ ᱟᱹᱰᱤ ᱡᱟᱭᱜᱟ ᱨᱮᱫᱚ ᱟᱹᱰᱤ ᱥᱚᱴᱷᱤᱠ ᱨᱤᱯᱞᱟᱭ ᱦᱚᱸ ᱠᱤᱱ ᱮᱢ ᱟᱠᱟᱫᱼᱟ ᱟᱵᱚ ᱜᱚᱱᱮᱥ ᱪᱚᱱᱫᱨᱚ ᱢᱩᱨᱢᱩ ᱛᱟᱹᱠᱤᱱ ᱫᱚ᱾ ᱛᱚᱵᱮ ᱱᱚᱣᱟ ᱰᱤᱵᱮᱴ ᱨᱮ ᱱᱤᱱᱟᱹᱜ ᱤᱭᱟᱹᱭᱮᱱᱟ, ᱩᱫᱩᱜ ᱮᱱᱟ, ᱡᱟᱦᱟᱸ ᱫᱤᱥᱚᱢ ᱦᱚᱲ ᱠᱚ ᱧᱮᱞᱟ ᱱᱚᱣᱟ ᱰᱤᱵᱮᱴ ᱨᱮ ᱠᱞᱤᱭᱟᱨ ᱠᱚ ᱵᱟᱰᱟᱭ ᱫᱟᱲᱮᱭᱟᱜᱼᱟ ᱡᱮ ᱫᱟᱥᱢᱟᱛ ᱦᱟᱸᱥᱫᱟ ᱚᱱᱛᱮ ᱠᱷᱚᱱᱟᱜ ᱡᱟᱦᱟᱸ ᱯᱩᱴ ᱟᱯ ᱠᱮᱜᱼᱟᱭ ᱠᱚᱥᱪᱮᱱ, ᱩᱱᱤ ᱫᱚ ᱠᱞᱤᱭᱟᱨᱞᱤ ᱚᱱᱟ ᱛᱟᱭ ᱵᱷᱤᱭᱩ ᱵᱟᱰᱟᱭᱚᱜ ᱠᱟᱱᱟ ᱡᱮ ᱱᱩᱭ ᱫᱚ ᱯᱩᱨᱟᱹ ᱦᱤᱥᱟᱹ ᱥᱩᱭᱟᱹ ᱨᱮᱱᱟᱝ ᱢᱚᱱᱳᱵᱷᱟᱣ ᱛᱟᱭ, ᱢᱚᱱᱳᱵᱨᱤᱛᱤ ᱛᱟᱭ ᱫᱚᱦᱚ ᱟᱠᱟᱱᱟ ᱟᱡᱟᱜ ᱢᱚᱱᱮ ᱨᱮ᱾ ᱟᱨ ᱥᱟᱞᱠᱷᱟᱱ ᱢᱩᱨᱢᱩ ᱜᱚᱢᱠᱮ ᱪᱮᱛᱟᱱ ᱨᱮ ᱰᱟᱭᱨᱮᱠᱴᱞᱤ ᱩᱱᱤ ᱠᱚᱥᱪᱟᱱ ᱚᱱᱠᱟᱭ ᱯᱩᱴ ᱟᱯ ᱟᱠᱟᱫ ᱛᱟᱦᱮᱸ ᱫᱚ, ᱡᱟᱦᱟᱸ ᱛᱮᱠᱚ ᱵᱟᱰᱟᱭᱟ ᱡᱮ ᱠᱞᱤᱭᱟᱨ ᱠᱟᱴ ᱱᱩᱭ ᱫᱚ ᱦᱤᱥᱟᱹ ᱥᱩᱭᱟᱹ ᱢᱚᱱᱮ ᱛᱟᱭ ᱢᱮᱱᱟᱜᱼᱟ ᱢᱮᱱᱛᱮ ᱫᱚ᱾ ᱩᱱᱤ ᱢᱤᱫ ᱫᱷᱟᱣ ᱦᱚᱸ ᱟᱡ ᱯᱟᱦᱴᱟ ᱥᱮᱫ ᱠᱷᱚᱱ ᱫᱚ ᱵᱟᱭ ᱨᱟᱠᱟᱵ ᱞᱮᱜᱼᱟ ᱡᱮ ᱟᱡ ᱢᱟᱹᱡᱷᱤ ᱢᱟᱦᱟᱞ ᱪᱮᱫ ᱠᱚᱭ ᱠᱟᱹᱢᱤ ᱠᱟᱱᱟ ᱢᱮᱱᱛᱮ ᱫᱚ᱾ ᱟᱫᱚ ᱱᱚᱣᱟ ᱰᱤᱵᱮᱴ ᱨᱮ ᱠᱞᱤᱭᱟᱨ ᱵᱟᱰᱟᱭ ᱟᱠᱟᱱᱟ ᱡᱮ ᱫᱟᱥᱢᱟᱛ ᱜᱚᱢᱠᱮ ᱫᱟᱥᱢᱟᱛ ᱦᱟᱸᱥᱫᱟ ᱡᱟᱦᱟᱸᱭ ᱛᱟᱦᱮᱸ ᱠᱟᱱᱟᱭ, ᱢᱟᱹᱡᱷᱤ ᱯᱟᱨᱜᱟᱱᱟ ᱢᱟᱦᱟᱞ ᱥᱮᱫ ᱠᱷᱚᱱᱟᱜ ᱨᱤᱯᱨᱮᱡᱮᱱᱴᱮᱴᱤᱵᱷ ᱞᱮᱠᱟᱛᱮ, ᱩᱱᱤ ᱟᱡᱟᱜ ᱠᱟᱹᱢᱤ ᱦᱚᱨᱟ ᱫᱚ ᱢᱤᱫᱴᱟᱝ ᱦᱚᱸ ᱵᱟᱭ ᱩᱫᱩᱜ ᱟᱠᱟᱫᱼᱟ, ᱠᱷᱟᱹᱞᱤ ᱮᱴᱮᱠ ᱮᱫ ᱛᱟᱦᱮᱸ ᱫᱚ ᱮ ᱥᱮᱸᱜᱮᱞ ᱚᱵᱷᱤᱭᱟᱱ ᱪᱮᱛᱟᱱ ᱨᱮ ᱟᱨ ᱯᱟᱨᱴᱤᱠᱩᱞᱟᱨᱞᱤ ᱟᱹᱵᱤᱱ ᱪᱮᱛᱟᱱ ᱨᱮ ᱮᱴᱮᱠ ᱮᱫ ᱛᱟᱦᱮᱸ ᱫᱚ ᱮ᱾ ᱟᱨ ᱚᱱᱟ ᱰᱤᱵᱮᱴ ᱫᱚ ᱡᱟᱦᱟᱸᱭ ᱜᱮᱠᱚ ᱧᱮᱞ ᱟᱠᱚ, ᱠᱞᱤᱭᱟᱨ ᱠᱚ ᱵᱩᱡᱷᱟᱹᱣ ᱫᱟᱲᱮᱭᱟᱜᱼᱟ, ᱚᱱᱟ ᱫᱚ ᱦᱤᱸᱥᱟᱹ ᱥᱩᱭᱟᱹ ᱛᱮ ᱟᱡᱟᱜ ᱢᱚᱱᱮ ᱨᱮ ᱜᱟᱵᱟᱣ ᱟᱠᱟᱱᱟ ᱢᱮᱱᱛᱮ᱾ ᱛᱷᱟᱨᱰ ᱱᱚᱢᱵᱚᱨ ᱨᱮᱫᱚ ᱞᱤᱧ ᱞᱟᱹᱭᱟ, ᱟᱵᱚ ᱴᱷᱮᱱ ᱠᱷᱚᱱ ᱞᱮᱠ ᱱᱟᱥᱮᱱᱟᱜ ᱛᱟᱦᱮᱸᱭᱮᱱᱟ ᱜᱚᱱᱮᱥ ᱪᱚᱱᱫᱨᱚ ᱢᱩᱨᱢᱩ ᱛᱟᱹᱠᱤᱱ ᱴᱷᱮᱱ ᱠᱷᱚᱱᱟᱜ ᱠᱟᱣᱩᱱᱴᱟᱨ ᱵᱮᱠ ᱞᱟᱹᱜᱤᱫᱚᱜ ᱛᱮ᱾ ᱟᱵᱚ ᱚᱸᱰᱮ ᱠᱟᱣᱩᱱᱴᱟᱨ ᱵᱮᱠ ᱛᱟᱦᱮᱸ ᱫᱚᱨᱠᱟᱨ ᱠᱟᱱᱟ ᱦᱩᱱᱟᱹᱝ᱾ ᱮᱱᱠᱷᱟᱱ ᱠᱟᱣᱩᱱᱴᱟᱨ ᱵᱮᱠ ᱞᱮᱠᱟᱱ ᱠᱚᱥᱪᱟᱱ ᱚᱸᱰᱮ ᱵᱟᱝ ᱯᱩᱴ ᱟᱯ ᱞᱮᱱᱟ, ᱦᱩᱭ ᱫᱟᱲᱮᱭᱟᱜᱼᱟ ᱥᱟᱯᱲᱟᱣ ᱨᱮ ᱚᱱᱟ ᱩᱱᱟᱹᱜ ᱥᱟᱯᱲᱟᱣ ᱨᱮ ᱵᱟᱹᱠᱤᱱ ᱛᱟᱦᱮᱸ ᱠᱟᱱ, ᱡᱟᱦᱟᱱ ᱠᱟᱨᱚᱱ ᱜᱮ ᱦᱩᱭᱩᱜ, ᱢᱮᱱᱠᱷᱟᱱ ᱚᱸᱰᱮ ᱠᱟᱣᱩᱱᱴᱟᱨ ᱵᱮᱠ ᱫᱚᱨᱠᱟᱨ᱾ ᱥᱟᱞᱠᱷᱟᱱ ᱜᱚᱢᱠᱮ ᱱᱤᱛᱚᱝ ᱫᱷᱟᱹᱵᱤᱡ ᱪᱮᱫ ᱠᱚᱭ ᱪᱤᱠᱟᱹ ᱟᱠᱟᱫᱼᱟᱭ, ᱚᱱᱟ ᱫᱚ ᱥᱟᱱᱟᱢ ᱡᱤᱱᱤᱥ ᱮ ᱯᱩᱴ ᱟᱯ ᱠᱮᱫᱼᱟ, ᱟᱹᱰᱤ ᱵᱮᱥ ᱮ ᱯᱩᱴ ᱟᱯ ᱟᱠᱟᱫᱼᱟᱭ᱾ ᱢᱮᱱᱠᱷᱟᱱ ᱢᱟᱹᱡᱷᱤ ᱯᱟᱨᱜᱟᱱᱟ ᱢᱟᱦᱟᱞ ᱪᱮᱫ ᱮ ᱪᱤᱠᱟᱹ ᱟᱠᱟᱫᱼᱟ ᱱᱤᱛᱚᱝ ᱫᱷᱟᱹᱵᱤᱡ, ᱪᱮᱫ ᱠᱚᱭ ᱠᱟᱹᱢᱤ ᱠᱟᱱᱟ ᱟᱡᱟᱜ ᱥᱚᱢᱟᱡᱽ ᱨᱮ, ᱡᱟᱦᱟᱸ ᱛᱤᱱᱟᱹᱜ ᱜᱮ ᱥᱚᱢᱟᱡᱽ ᱨᱮ ᱱᱤᱛᱚᱝ ᱵᱟᱹᱲᱤᱡ ᱡᱤᱱᱤᱥ ᱠᱚ ᱢᱮᱱᱟᱜᱼᱟ, ᱚᱱᱟ ᱥᱩᱫᱷᱟᱹᱨ ᱞᱟᱹᱜᱤᱫ ᱛᱮ ᱪᱮᱫ ᱠᱚᱭ ᱠᱟᱹᱢᱤ ᱠᱟᱱᱟ, ᱚᱱᱠᱟᱱ ᱠᱟᱣᱩᱱᱴᱟᱨ ᱵᱮᱠ ᱠᱟᱛᱷᱟ ᱵᱟᱝ ᱫᱚᱦᱚ ᱞᱮᱱᱟ᱾ ᱚᱱᱟ ᱫᱚᱦᱚ ᱫᱚᱨᱠᱟᱨ ᱠᱟᱱᱟ ᱦᱩᱱᱟᱹᱝ᱾ ᱟᱨ ᱢᱤᱫᱴᱤᱡ ᱟᱹᱞᱤᱧᱟᱜ ᱚᱵᱡᱟᱨᱵᱷᱮᱥᱚᱱ ᱞᱤᱧ ᱧᱮᱞ ᱠᱮᱜᱼᱟ, ᱡᱟᱦᱟᱸᱭ ᱮᱝᱠᱟᱨ ᱠᱤᱱ ᱛᱟᱦᱮᱸ ᱠᱟᱱᱟ, ᱮᱝᱠᱟᱨ ᱦᱚᱸ ᱠᱷᱟᱹᱞᱤ ᱩᱱᱤᱭᱟᱜ ᱢᱮᱱᱴᱟᱞᱤᱴᱤ ᱞᱤᱧ ᱵᱩᱡᱷᱟᱹᱣ ᱠᱮᱜᱼᱟ, ᱱᱚᱰᱮ ᱜᱚᱱᱮᱥ ᱪᱚᱱᱫᱨᱚ ᱛᱟᱹᱠᱤᱱ ᱪᱮᱛᱟᱱ ᱨᱮ ᱯᱨᱮᱥᱟᱨᱟᱭᱤᱡᱽ ᱡᱟᱹᱥᱛᱤ ᱛᱟᱦᱮᱱ ᱠᱟᱱ ᱛᱟᱦᱮᱸᱫ᱾ ᱢᱮᱱᱠᱷᱟᱱ ᱦᱟᱸᱰᱮ ᱫᱟᱥᱢᱟᱛ ᱦᱟᱸᱥᱫᱟᱜ ᱪᱮᱛᱟᱱ ᱨᱮᱫᱚ ᱯᱨᱮᱥᱟᱨᱟᱭᱤᱡᱽ ᱫᱚ ᱵᱟᱝ ᱛᱟᱦᱮᱱ ᱠᱟᱱ ᱛᱟᱦᱮᱸᱫ᱾ ᱟᱹᱞᱤᱧᱟᱜ ᱚᱱᱟ ᱚᱵᱡᱟᱨᱵᱷᱮᱥᱚᱱ ᱞᱤᱧ ᱧᱮᱞᱮᱫ ᱛᱟᱦᱮᱸᱫ ᱚᱸᱰᱮ᱾ ᱥᱮᱠᱮᱱᱰ ᱛᱷᱤᱝ ᱟᱫᱚᱞᱤᱧ ᱞᱟᱹᱭᱟ, ᱤᱱ ᱯᱷᱤᱭᱩᱪᱟᱨ ᱨᱮ ᱟᱵᱚ ᱱᱤᱡᱮᱨᱮᱱ ᱦᱚᱲ ᱠᱚ ᱯᱨᱚᱵᱚᱠᱛᱟ ᱞᱮᱠᱟ, ᱢᱟᱱᱮ ᱥᱯᱳᱠᱥ ᱯᱟᱨᱥᱚᱱ ᱵᱚ ᱫᱚᱦᱚ ᱠᱚᱣᱟ ᱵᱚ ᱟᱨ ᱩᱱᱠᱩ ᱠᱚ ᱴᱨᱮᱱᱰ ᱠᱚᱣᱟ ᱵᱚ, ᱟᱨ ᱴᱨᱮᱱᱰ ᱠᱚ ᱠᱷᱟᱱ ᱵᱚ ᱡᱟᱛᱮ ᱟᱵᱚᱣᱟᱜ ᱥᱮᱸᱜᱮᱞ ᱚᱵᱷᱤᱭᱟᱱ ᱨᱮᱱᱟᱜ ᱠᱟᱛᱷᱟ ᱵᱮᱥ ᱴᱷᱤᱠ ᱠᱚ ᱫᱚᱦᱚ ᱫᱟᱲᱮᱭᱟᱜ ᱢᱟ᱾ ᱱᱤᱛᱚᱝ ᱡᱮᱛᱮ ᱦᱚᱲᱟᱜ ᱢᱟᱭᱤᱱᱰ ᱨᱮ ᱥᱮᱴᱟᱯ ᱟᱠᱟᱱ ᱜᱮᱭᱟ ᱥᱮᱸᱜᱮᱞ ᱚᱵᱷᱤᱭᱟᱱ ᱪᱮᱫ ᱮ ᱠᱟᱹᱢᱤ ᱠᱟᱱᱟ ᱢᱮᱱᱛᱮ ᱫᱚ ᱟᱹᱵᱤᱱᱟᱜ ᱟᱹᱭᱩᱨ ᱛᱮ, ᱞᱮᱠᱤᱱ ᱡᱟᱦᱟᱸ ᱨᱮ ᱱᱤᱡᱮᱨᱟᱜ ᱠᱟᱛᱷᱟ ᱯᱩᱴᱟᱯ, ᱡᱟᱦᱟᱸ ᱨᱮ ᱰᱤᱵᱮᱴ ᱨᱮ ᱯᱟᱨᱴᱤᱠᱩᱞᱟᱨᱞᱤ, ᱮᱱᱠᱷᱟᱱ ᱰᱤᱵᱮᱴ ᱫᱚ ᱚᱱᱟ ᱫᱚ ᱚᱛᱷᱮᱱᱴᱤᱠ ᱢᱤᱫᱴᱤᱡ ᱚᱯᱷᱤᱥᱤᱭᱟᱞ ᱥᱴᱮᱴᱢᱮᱱᱴ ᱠᱟᱱ ᱛᱟᱵᱚᱱᱟ᱾ ᱚᱱᱟ ᱠᱷᱟᱹᱛᱤᱨ ᱡᱟᱦᱟᱸᱭ ᱜᱮ ᱚᱸᱰᱮ ᱨᱚᱲᱟ, ᱩᱱᱤ ᱫᱚ ᱟᱵᱚᱭᱤᱡ ᱯᱨᱚᱵᱚᱠᱛᱟᱭ ᱛᱟᱦᱮᱱ ᱢᱟ, ᱟᱹᱣᱲᱤ ᱦᱚᱲ ᱫᱚ ᱡᱮᱢᱚᱱ ᱟᱞᱚ ᱠᱚ ᱯᱟᱨᱴᱤᱥᱤᱯᱮᱴ ᱢᱟ᱾ ᱟᱨ ᱩᱱᱠᱩ ᱟᱵᱚ ᱡᱟᱦᱟᱸᱭ ᱠᱚ ᱚᱫᱷᱤᱠᱨᱤᱛᱚᱜ ᱢᱟ ᱡᱮ ᱱᱩᱠᱩ ᱜᱮ ᱟᱵᱚᱨᱮᱱ ᱯᱨᱚᱵᱚᱠᱛᱟ ᱠᱟᱱᱟ ᱠᱚ, ᱡᱟᱦᱟᱸᱭ ᱚᱱᱠᱟᱱ ᱴᱤᱵᱷᱤ ᱞᱮᱠᱟᱱ ᱡᱟᱦᱟᱸ ᱚᱯᱷᱤᱥᱤᱭᱟᱞ ᱰᱤᱵᱮᱴ ᱨᱮᱠᱚ ᱯᱟᱨᱴᱤᱥᱤᱯᱮᱴᱟ ᱢᱮᱱᱛᱮ ᱫᱚ᱾ ᱟᱨ ᱩᱱᱠᱩ ᱯᱨᱚᱵᱚᱠᱛᱟ ᱫᱚ, ᱥᱯᱳᱠᱥ ᱯᱟᱨᱥᱚᱱ ᱫᱚ, ᱩᱱᱠᱩ ᱯᱷᱩᱞᱞᱤ ᱴᱨᱮᱱᱰ ᱠᱚ ᱛᱟᱦᱮᱱ ᱢᱟᱠᱚ ᱛᱟᱵᱚ᱾ ᱟᱨ ᱩᱱᱠᱩ ᱡᱮᱛᱮᱭᱟᱜ ᱠᱚᱥᱪᱟᱱ ᱪᱮᱫ ᱠᱚ ᱯᱩᱴᱟᱯᱟ ᱠᱚ, ᱟᱱᱥᱟᱨ ᱪᱮᱫ ᱠᱚ ᱮᱢᱟ ᱠᱚ, ᱥᱮ ᱟᱵᱚ ᱪᱮᱫ ᱵᱚ ᱠᱟᱹᱢᱤ ᱠᱟᱱᱟ ᱠᱚ, ᱴᱳᱴᱟᱞ ᱡᱤᱱᱤᱥ ᱩᱱᱠᱩ ᱫᱤᱢᱟᱜᱽ ᱨᱮᱫᱚ ᱯᱷᱤᱰ ᱛᱟᱦᱮᱱ ᱢᱟ᱾ ᱦᱟᱸᱜ᱾ ᱟᱫᱚ ᱚᱱᱟᱞᱤᱧ ᱞᱟᱹᱭᱟ᱾ ᱛᱟᱨᱯᱚᱨ ᱞᱟᱭᱤᱯᱷ ᱦᱤᱥᱴᱨᱤ, ᱯᱩᱨᱟᱹ ᱟᱹᱵᱤᱱᱟᱜ, ᱯᱩᱨᱟᱹ ᱥᱟᱞᱠᱷᱟᱱ ᱢᱩᱨᱢᱩ ᱜᱚᱢᱠᱮᱭᱟᱜ ᱯᱩᱨᱟᱹ ᱞᱟᱭᱤᱯᱷ ᱦᱤᱥᱴᱨᱤ ᱩᱱᱤᱭᱟᱜ ᱫᱤᱢᱟᱜᱽ ᱨᱮ ᱤᱭᱟᱹ ᱠᱚᱜ ᱢᱟ, ᱥᱮᱴᱟᱯ ᱠᱚᱜ ᱢᱟ, ᱟᱨ ᱩᱱᱤ ᱮᱦᱚᱵ ᱠᱷᱚᱱ ᱢᱩᱪᱟᱹᱫ ᱫᱷᱟᱹᱵᱤᱡ ᱪᱮᱫ ᱪᱮᱫ ᱠᱚᱵᱤᱱ ᱠᱟᱹᱢᱤ ᱟᱠᱟᱫᱼᱟ, ᱱᱤᱛᱚᱝ ᱪᱮᱫ ᱪᱮᱫ ᱠᱚᱵᱚ ᱠᱟᱹᱢᱤ ᱠᱟᱱᱟ ᱵᱚ, ᱯᱩᱨᱟᱹ ᱥᱟᱱᱟᱢ ᱡᱤᱱᱤᱥ ᱟᱡᱟᱜ ᱫᱤᱢᱟᱜᱽ ᱨᱮ ᱥᱮᱴᱟᱯ ᱠᱚᱜ ᱢᱟ᱾ ᱟᱨ ᱟᱵᱚ ᱱᱚᱝᱠᱟ ᱴᱨᱮᱱᱰᱚᱜ ᱢᱟᱵᱚ, ᱢᱤᱱᱥ ᱰᱤᱵᱮᱴ ᱨᱮ ᱚᱠᱟ ᱞᱮᱠᱟ ᱯᱟᱨᱴᱤᱥᱤᱯᱮᱴ ᱦᱩᱭᱩᱜᱼᱟ, ᱚᱞᱨᱮᱰᱤ ᱱᱚᱣᱟ ᱚᱯᱷᱤᱥᱤᱭᱟᱞᱤ ᱴᱨᱮᱱᱰ ᱦᱩᱭᱩᱜ ᱛᱟᱵᱚ ᱫᱚᱨᱠᱟᱨ᱾ ᱟᱨ ᱚᱱᱠᱟᱱ ᱡᱟᱭᱜᱟ ᱠᱟᱛᱮ ᱫᱚ ᱟᱵᱚ ᱚᱱᱟ ᱰᱤᱵᱮᱴ ᱨᱮᱵᱚ ᱯᱟᱨᱴᱤᱥᱤᱯᱮᱴ ᱠᱷᱟᱱ ᱟᱵᱚᱣᱟᱜ ᱠᱟᱛᱷᱟ ᱟᱹᱰᱤ ᱯᱩᱥᱴᱟᱹᱣ ᱥᱟᱺᱦᱤᱡ ᱵᱚ ᱫᱚᱦᱚ ᱫᱟᱲᱮᱭᱟᱜᱼᱟ, ᱫᱤᱥᱚᱢ ᱦᱚᱲ ᱠᱚ ᱴᱷᱮᱱ ᱵᱚ ᱞᱟᱹᱭ ᱥᱮᱴᱮᱨ ᱫᱟᱲᱮᱭᱟᱜᱼᱟ ᱵᱚ᱾ ᱟᱨ ᱮᱱᱠᱷᱟᱱ ᱡᱟᱦᱟᱸ ᱛᱤᱱᱟᱹᱜ ᱦᱚᱲ ᱠᱚ ᱠᱟᱣᱩᱱᱴᱟᱨ ᱥᱟᱱᱟᱭᱮᱫ ᱠᱚᱣᱟ, ᱩᱱᱠᱩ ᱥᱚᱴᱷᱤᱠ ᱟᱵᱚ ᱵᱚ ᱠᱟᱣᱩᱱᱴᱟᱨ ᱵᱮᱠ ᱫᱟᱲᱮᱭᱟᱠᱚᱣᱟ, ᱟᱵᱚᱣᱟᱜ ᱠᱟᱛᱷᱟ ᱦᱚᱸ ᱫᱤᱥᱚᱢ ᱦᱚᱲ ᱴᱷᱮᱱ ᱵᱚ ᱥᱚᱫᱚᱨ ᱫᱟᱲᱮᱭᱟᱜᱼᱟ᱾ ᱟᱫᱚ ᱜᱚᱢᱠᱮ, ᱢᱟ ᱤᱱᱟᱹᱜ ᱜᱮ ᱞᱟᱹᱭ ᱠᱟᱛᱮ ᱟᱹᱞᱤᱧᱟᱜ ᱠᱟᱛᱷᱟ ᱱᱚᱰᱮ ᱜᱮᱞᱤᱧ ᱡᱤᱨᱟᱹᱣᱮᱫᱼᱟ᱾ ᱡᱚᱦᱟᱨ᱾ ᱟᱹᱰᱤ ᱥᱟᱨᱦᱟᱣ ᱟᱨ ᱡᱚᱦᱟᱨ᱾ ᱟᱪᱪᱷᱟ, ᱱᱚᱨᱮᱱᱫᱨᱚ ᱦᱮᱢᱵᱨᱚᱢ, ᱟᱸᱡᱚᱢᱚᱜ ᱠᱟᱱᱟ, ᱱᱚᱨᱮᱱᱫᱨᱚ? ᱟᱪᱪᱷᱟ, ᱴᱷᱤᱠ ᱜᱮᱭᱟ, ᱢᱟ ᱛᱚᱵᱮ, ᱡᱟᱦᱟᱸᱭ ᱮᱴᱟᱜ ᱟᱯᱮ ᱥᱮᱫ ᱠᱷᱚᱱ ᱯᱮ ᱨᱚᱲ ᱫᱟᱲᱮᱭᱟᱜᱼᱟ, ᱱᱚᱨᱮᱱᱫᱨᱚ ᱱᱟᱦᱟᱜ ᱮ ᱦᱮᱸ, ᱜᱚᱢᱠᱮ, ᱟᱸᱡᱚᱢᱮᱜᱼᱟᱹᱧ᱾ ᱟᱪᱪᱷᱟ, ᱟᱪᱪᱷᱟ᱾ ᱦᱮᱸ, ᱱᱚᱨᱮᱱᱫᱨᱚ, ᱟᱢ ᱤᱧ ᱯᱷᱳᱱ ᱛᱮᱢ ᱞᱟᱹᱭᱟᱫᱤᱧ ᱛᱟᱦᱮᱸᱫ, ᱵᱟᱨᱯᱮ ᱤᱢᱯᱚᱨᱴᱮᱱᱴ ᱦᱚᱲ ᱠᱚ ᱟᱢ ᱥᱟᱞᱟᱜ ᱚᱱᱟ ᱰᱤᱵᱮᱴ ᱠᱚ ᱥᱮᱭᱟᱨ ᱠᱮᱜᱼᱟ ᱟᱠᱚ ᱞᱮᱠᱟᱛᱮ, ᱟᱫᱚ ᱠᱚᱢ ᱥᱮ ᱠᱚᱢ ᱩᱱᱠᱩᱣᱟᱜ ᱧᱩᱛᱩᱢᱮᱢ ᱞᱟᱹᱭ ᱞᱮᱠᱷᱟᱱ ᱵᱮᱥᱚᱜᱼᱟ᱾ ᱟᱵᱚᱨᱮᱱ ᱟᱹᱭᱩᱨᱤᱭᱟᱹ ᱠᱚ, ᱠᱟᱹᱢᱤᱭᱟᱹ ᱠᱚ, ᱡᱩᱢ ᱨᱮᱱ ᱠᱚ ᱵᱟᱰᱟᱭ ᱫᱟᱲᱮᱭᱟᱜᱼᱟ᱾ ᱢᱟᱱᱮ ᱩᱱᱠᱩ ᱦᱚᱸ ᱱᱚᱣᱟ ᱰᱤᱵᱮᱴ ᱠᱚ ᱧᱮᱞ ᱠᱮᱜᱼᱟ, ᱵᱟᱠᱷᱟᱱ ᱚᱱᱟ ᱪᱮᱛᱟᱱ ᱨᱮ ᱟᱠᱚ ᱞᱮᱠᱟᱛᱮ ᱯᱨᱚᱛᱤᱠᱨᱤᱭᱟ ᱠᱚ ᱡᱟᱹᱦᱤᱨᱮᱜᱼᱟ᱾ ᱥᱟᱱᱟᱢ ᱠᱚ ᱡᱚᱦᱟᱨ ᱜᱮ᱾ ᱤᱧ ᱱᱚᱨᱮᱱᱫᱨᱚ ᱦᱮᱢᱵᱨᱚᱢ, ᱩᱲᱤᱥᱥᱟ ᱠᱷᱚᱱ ᱟᱵᱚ ᱢᱮᱱᱮᱫ ᱟᱹᱧ, ᱟᱵᱚ ᱱᱚᱜᱼᱚᱭ ᱡᱮ ᱴᱨᱟᱭᱤᱵᱽ ᱴᱤᱵᱷᱤ ᱨᱮ ᱡᱟᱦᱟᱸ ᱰᱤᱵᱮᱴ ᱠᱚ ᱪᱟᱞᱟᱜ ᱠᱟᱱᱟ, ᱱᱚᱣᱟ ᱨᱮ ᱡᱟᱦᱟᱸ ᱜᱟᱞᱢᱟᱨᱟᱣ ᱠᱚ ᱦᱩᱭᱩᱜ ᱠᱟᱱᱟ ᱟᱨ ᱱᱚᱣᱟ ᱟᱹᱰᱤ ᱜᱚᱴᱟ ᱥᱟᱨᱠᱩᱞᱮᱴᱚᱜ ᱠᱟᱱᱟ, ᱟᱨ ᱟᱵᱚᱨᱮᱱ ᱡᱟᱦᱟᱸ ᱛᱤᱱᱟᱹᱜ ᱜᱮ ᱢᱮᱱᱟᱜ ᱠᱚᱣᱟ ᱪᱟᱹᱠᱨᱤᱭᱟᱹ ᱡᱤᱵᱤ ᱠᱚ, ᱩᱱᱠᱩ ᱦᱚᱸ ᱱᱚᱣᱟ ᱠᱚ ᱛᱟᱞᱟᱨᱮ ᱪᱟᱞᱟᱜ ᱠᱟᱱᱟ, ᱩᱱᱠᱩ ᱦᱚᱸᱠᱚ ᱵᱤᱪᱟᱹᱨᱮᱜᱼᱟ ᱠᱚ, ᱟᱸᱡᱚᱢᱮᱜᱼᱟ ᱠᱚ᱾ ᱟᱫᱚ ᱚᱱᱟᱛᱮ ᱤᱧ ᱚᱱᱟᱛᱮ ᱚᱱᱠᱟᱧ ᱵᱩᱡᱷᱟᱹᱣ ᱫᱟᱲᱮᱭᱟᱜ ᱠᱟᱱ ᱛᱟᱦᱮᱸᱫ, ᱟᱵᱚ ᱴᱷᱮᱱ ᱡᱟᱦᱟᱸ ᱢᱮᱥᱮᱡᱽ ᱠᱚ ᱦᱤᱡᱩᱜ ᱠᱟᱱᱟ, ᱚᱱᱟ ᱠᱚ ᱛᱮ ᱵᱩᱡᱷᱟᱹᱜ ᱠᱟᱱᱟ ᱡᱮ ᱥᱟᱸᱜᱮ ᱜᱮ ᱱᱤᱛᱚᱜ ᱱᱚᱣᱟ ᱠᱚ ᱧᱮᱞᱮᱫᱼᱟ ᱠᱚ᱾ ᱟᱫᱚ ᱟᱵᱚ ᱛᱟᱞᱟᱨᱮ ᱡᱟᱦᱟᱸ ᱛᱤᱱᱟᱹᱜ ᱪᱟᱹᱠᱨᱤ ᱡᱤᱵᱤ ᱠᱚᱦᱚᱸ ᱡᱩᱲᱟᱹᱣ ᱢᱮᱱᱟᱜ ᱠᱚᱣᱟ, ᱩᱱᱠᱩ ᱠᱚᱦᱚᱸ ᱱᱚᱣᱟ ᱠᱚ ᱧᱮᱞᱮᱫᱼᱟ ᱠᱚ᱾ ᱟᱫᱚ ᱚᱵᱷᱤᱨᱟᱢ ᱦᱟᱸᱥᱫᱟ, ᱟᱵᱚ ᱤᱧᱡᱤᱱᱤᱭᱟᱨ, ᱟᱵᱚ ᱥᱟᱞᱟᱜ ᱱᱩᱭ, ᱟᱵᱚ ᱥᱟᱞᱟᱜ ᱡᱩᱲᱟᱹᱣ ᱢᱮᱱᱟᱭᱟ᱾ ᱱᱩᱠᱤᱱ ᱟᱫᱚ ᱟᱹᱠᱤᱱ ᱟᱹᱞᱤᱧ ᱴᱷᱮᱱ ᱠᱤᱱ ᱵᱷᱮᱡᱟ ᱠᱮᱜᱼᱟ᱾ ᱚᱱᱠᱟᱜᱮ ᱟᱵᱚ ᱫᱷᱚᱱᱚᱱᱡᱚᱭ ᱦᱮᱢᱵᱨᱚᱢ ᱟᱨ ᱱᱩᱠᱤᱱ ᱦᱚᱸ ᱪᱟᱹᱠᱨᱤ ᱡᱤᱵᱤ, ᱟᱨ ᱢᱤᱫᱴᱤᱡ ᱰᱚᱠᱴᱚᱨ ᱛᱤᱨᱛᱷᱚ ᱢᱩᱨᱢᱩ, ᱩᱱᱠᱤᱱ ᱰᱟᱠᱛᱚᱨ ᱠᱟᱱᱟ ᱠᱤᱱ᱾ ᱩᱱᱠᱤᱱ ᱦᱚᱸ ᱡᱮᱛᱮ ᱵᱮᱲᱮ ᱤᱧ ᱴᱷᱮᱱ ᱱᱚᱣᱟ ᱴᱨᱟᱭᱤᱵᱽ ᱴᱤᱵᱷᱤ ᱨᱮᱭᱟᱜ ᱰᱤᱵᱮᱴ ᱠᱤᱱ ᱵᱷᱮᱡᱟ ᱠᱮᱜᱼᱟ᱾ ᱟᱫᱚ ᱵᱩᱡᱷᱟᱹᱜ ᱠᱟᱱᱟ ᱟᱨᱦᱚᱸ ᱪᱟᱹᱠᱨᱤ ᱡᱤᱵᱤ ᱠᱚ ᱟᱨᱦᱚᱸ ᱵᱟᱹᱠᱤ ᱮᱴᱟᱜ ᱜᱨᱩᱯ ᱠᱚ ᱟᱹᱰᱤ ᱜᱟᱱ ᱢᱮᱱᱟᱜᱼᱟ, ᱩᱱᱠᱩ ᱴᱷᱮᱱ ᱦᱚᱸ ᱱᱚᱣᱟ ᱠᱚ ᱡᱤᱱᱤᱥ ᱪᱟᱨᱪᱟᱜ ᱠᱟᱱᱟ᱾ ᱟᱫᱚ ᱱᱚᱣᱟ ᱜᱮ ᱢᱤᱫᱴᱤᱡ ᱠᱩᱥᱤ ᱨᱮᱭᱟᱜ ᱠᱟᱛᱷᱟ ᱠᱟᱱᱟ ᱡᱮ ᱛᱮᱦᱮᱧ ᱱᱚᱣᱟ ᱥᱳᱥᱟᱞ ᱢᱤᱰᱤᱭᱟ ᱛᱮ ᱟᱵᱚ ᱡᱟᱦᱟᱸ ᱵᱤᱪᱟᱹᱨ ᱯᱟᱥᱱᱟᱜ ᱠᱟᱱᱟ, ᱟᱨ ᱱᱩᱠᱩ ᱠᱚᱦᱚᱸ ᱱᱚᱣᱟ ᱠᱚ ᱧᱮᱞᱮᱫᱼᱟ ᱠᱚ ᱟᱨ ᱠᱚ ᱵᱤᱪᱟᱹᱨᱮᱫᱼᱟ ᱠᱚ, ᱟᱨ ᱟᱵᱚ ᱴᱷᱮᱱ ᱡᱮᱛᱮ ᱵᱮᱲᱮ ᱚᱱᱟ ᱠᱚᱠᱚ ᱯᱷᱚᱨᱣᱟᱨᱰᱮᱫ ᱠᱷᱟᱱ ᱵᱩᱡᱷᱟᱹᱜ ᱠᱟᱱᱟ ᱩᱱᱠᱩ ᱦᱚᱸ ᱱᱚᱣᱟ ᱵᱤᱪᱟᱹᱨ ᱫᱷᱟᱨᱟ ᱥᱟᱞᱟᱜ ᱟᱠᱚ ᱦᱚᱸ ᱢᱮᱱᱟᱜ ᱠᱚᱣᱟ᱾ ᱱᱚᱣᱟ ᱠᱟᱛᱷᱟ ᱜᱮ ᱮᱱᱟᱝ ᱜᱚᱢᱠᱮ ᱛᱟᱹᱠᱤᱱᱤᱧ ᱞᱟᱹᱭ ᱧᱚᱜᱟᱫ ᱠᱤᱱ ᱛᱟᱦᱮᱸᱫ ᱡᱮ ᱱᱚᱣᱟ ᱟᱹᱰᱤ ᱥᱚᱠᱛᱚ ᱱᱤᱛᱚᱜ ᱫᱚ ᱯᱨᱚᱪᱟᱨ ᱪᱟᱞᱟᱜ ᱠᱟᱱᱟ ᱢᱮᱱᱛᱮ᱾ ᱟᱫᱚ ᱱᱚᱨᱮᱱᱫᱨᱚ, ᱱᱩᱠᱩ ᱫᱚ ᱚᱠᱟ ᱚᱠᱟᱨᱮ ᱠᱟᱹᱢᱤ ᱨᱮ ᱢᱮᱱᱟᱜ ᱠᱚᱣᱟ? ᱜᱚᱢᱠᱮ, ᱱᱩᱠᱩ ᱫᱚ ᱰᱚᱠᱴᱚᱨ ᱛᱤᱨᱛᱷᱚ ᱢᱩᱨᱢᱩ ᱫᱚ ᱳᱰᱤᱥᱟ ᱜᱚᱵᱷᱢᱮᱱᱴ ᱨᱮ ᱩᱱᱤ ᱫᱚ ᱤᱭᱟᱹ ᱠᱟᱱᱟᱭ, ᱰᱚᱠᱴᱚᱨ ᱠᱟᱱᱟᱭ, ᱜᱚᱵᱷᱢᱮᱱᱴ ᱰᱚᱠᱴᱚᱨ ᱠᱟᱱᱟᱭ᱾ ᱦᱳᱭ, ᱟᱫᱚ ᱱᱩᱭ ᱫᱚ ᱱᱤᱛᱚᱜ ᱫᱚ ᱵᱚᱞᱟᱝᱜᱤᱨ ᱥᱮᱫ ᱨᱮ ᱢᱮᱱᱟᱜ ᱠᱤᱱᱟ᱾ ᱟᱨ ᱚᱱᱠᱟᱜᱮ ᱚᱵᱷᱤᱨᱟᱢ ᱦᱟᱸᱥᱫᱟ ᱫᱚ ᱱᱟᱞᱠᱳ ᱨᱤᱱᱤᱡ ᱩᱱᱤ ᱦᱚᱸ ᱢᱮᱱᱮᱡᱚᱨ ᱠᱟᱱᱟᱭ᱾ ᱟᱨ ᱱᱩᱠᱤᱱ ᱫᱷᱚᱱᱚᱱᱡᱚᱭ ᱢᱩᱨᱢᱩ ᱫᱚ ᱩᱱᱠᱤᱱ ᱫᱚ IAS officer, ᱩᱱᱠᱤᱱ ᱫᱚ ᱠᱚᱴᱚᱠ ᱨᱮᱠᱤᱱ ᱛᱟᱦᱮᱱᱟ᱾ ᱟᱫᱚ ᱱᱩᱠᱩ ᱠᱚ ᱱᱚᱣᱟ ᱠᱚ ᱡᱤᱱᱤᱥ ᱦᱚᱸᱠᱚ ᱧᱮᱞᱮᱜᱼᱟ᱾ ᱱᱚᱝᱠᱟ ᱟᱵᱚ ᱥᱟᱞᱟᱜ ᱦᱚᱸ ᱛᱟᱞᱟ ᱛᱟᱞᱟ ᱠᱚᱨᱮ ᱟᱵᱚᱣᱟᱜ ᱱᱚᱣᱟ ᱵᱤᱪᱟᱹᱨ ᱜᱮᱭᱟ ᱜᱟᱞᱢᱟᱨᱟᱣ ᱠᱚᱛᱮ ᱦᱚᱸ᱾ ᱴᱷᱤᱠ ᱜᱮᱭᱟ᱾ ᱦᱮᱸ ᱥᱟᱨ᱾ ᱦᱮᱞᱳ᱾ ᱦᱮᱸ, ᱟᱸᱡᱚᱢᱚᱜ ᱠᱟᱱᱟ᱾ ᱜᱚᱢᱠᱮ ᱡᱚᱦᱟᱨ ᱜᱮ᱾ ᱡᱚᱦᱟᱨ᱾ ᱟᱪᱪᱷᱟ, ᱜᱚᱢᱠᱮ ᱥᱟᱶᱛᱮ ᱡᱟᱦᱟᱸ ᱜᱮ 5-15ᱴᱤ ᱟᱵᱚ ᱠᱟᱹᱢᱤᱭᱟᱹ ᱠᱚ ᱡᱩᱲᱟᱹᱣ ᱟᱠᱟᱱ ᱡᱚᱛᱚ ᱠᱚᱜᱮ ᱟᱹᱞᱤᱧᱟᱜ ᱞᱟᱥᱟᱬᱦᱮᱫ ᱡᱚᱦᱟᱨ᱾ ᱟᱹᱞᱤᱧ ᱥᱟᱨ, ᱡᱟᱦᱟᱸ ᱞᱤᱧ ᱦᱚᱞᱟ ᱠᱷᱚᱱ ᱞᱤᱧ ᱟᱸᱡᱚᱢ ᱠᱮᱫ ᱛᱮ, ᱚᱸᱰᱮ ᱠᱷᱚᱱ ᱜᱮᱞᱤᱧ ᱚᱵᱡᱟᱨᱵᱷ ᱧᱟᱢ ᱟᱠᱟᱫ ᱡᱟᱦᱟᱸ ᱡᱮ ᱟᱵᱚ ᱥᱚᱢᱟᱡᱽ ᱩᱛᱱᱟᱹᱣ ᱵᱟᱝᱠᱷᱟᱱ ᱡᱮ ᱦᱟᱺᱰᱤ ᱠᱟᱛᱷᱟ ᱩᱴᱷᱟᱹᱣ ᱞᱮᱱ, ᱚᱱᱟ ᱠᱚᱢᱟ ᱵᱤᱪᱟᱹᱨ ᱛᱮᱢᱟ ᱵᱟᱝ ᱤᱫᱤ ᱞᱮᱱᱟ᱾ ᱡᱮ ᱟᱝᱠᱚᱨᱤᱝ ᱡᱟᱦᱟᱸ ᱟᱹᱰᱤ ᱠᱟᱛᱷᱟᱭ ᱠᱩᱞᱤ ᱠᱮᱜᱼᱟ, ᱜᱚᱬᱮᱥ ᱜᱚᱢᱠᱮ ᱛᱤᱠᱤᱱ ᱥᱮᱫ ᱵᱮᱥᱤ ᱯᱨᱮᱥᱚᱨ ᱧᱩᱨ ᱮᱱᱟ, ᱮᱸᱰᱮ ᱠᱷᱚᱱ ᱛᱮ ᱫᱟᱥᱢᱟᱛ ᱦᱟᱸᱥᱫᱟ ᱛᱤᱠᱤᱱ ᱥᱮᱫ ᱫᱚ ᱵᱟᱝᱟ, ᱡᱮ ᱩᱱᱤ ᱦᱚᱸ ᱦᱚᱭᱛᱳ ᱚᱣᱟᱱ ᱴᱟᱭᱤᱯ ᱚᱯᱷ ᱟᱵᱚ ᱪᱮᱛᱟᱱ ᱨᱮ ᱠᱤᱪᱷᱤ ᱦᱟᱢᱟᱞ ᱮ ᱫᱚᱦᱚ ᱠᱮᱜᱼᱟ, ᱡᱟᱦᱟᱸ ᱯᱚᱨᱮ ᱠᱤ ᱟᱵᱚ ᱡᱮ ᱯᱨᱤᱯᱮᱭᱟᱨ ᱵᱟᱝᱟ, ᱵᱟᱝᱠᱷᱟᱱ ᱫᱚ ᱡᱟᱦᱟᱸ ᱜᱮᱠᱤᱱ ᱩᱭᱦᱟᱹᱨ ᱫᱟᱲᱮᱭᱟᱜ ᱠᱤᱱ ᱢᱮᱱ ᱠᱮᱜᱼᱟ ᱠᱤᱱ, ᱡᱟᱦᱟᱸ ᱡᱮ ᱟᱹᱠᱤᱱ ᱫᱚ ᱴᱷᱤᱠ ᱜᱮᱠᱤᱱ ᱢᱮᱱ ᱟᱠᱟᱫᱼᱟ, ᱜᱚᱬᱮᱥ ᱢᱩᱨᱢᱩ ᱛᱤᱠᱤᱱ ᱫᱚ᱾ ᱚᱱᱟ ᱤᱫᱤ ᱠᱟᱛᱮ ᱩᱱᱠᱤᱱ ᱦᱚᱸ ᱟᱹᱰᱤ ᱥᱟᱨᱦᱟᱣ ᱜᱮ᱾ ᱟᱨ ᱡᱮᱦᱮᱛᱩ ᱱᱟᱣᱟ ᱜᱮᱭᱟ ᱵᱚ, ᱰᱤᱵᱮᱴ ᱵᱟᱵᱚ ᱵᱟᱰᱟᱭ ᱜᱚᱫ ᱟᱠᱟᱫ, ᱵᱟᱝᱠᱷᱟᱱ ᱵᱚ ᱵᱟᱰᱟᱭ ᱟᱠᱟᱫ ᱨᱮᱦᱚᱸ ᱚᱠᱟ ᱞᱮᱠᱟ ᱠᱚᱥᱪᱮᱱ ᱦᱩᱭᱩᱜᱼᱟ, ᱚᱠᱟ ᱞᱮᱠᱟ ᱟᱱᱥᱟᱨ ᱦᱩᱭᱩᱜᱼᱟ, ᱚᱠᱟ ᱞᱮᱠᱟ ᱪᱮᱫ ᱦᱩᱭᱩᱜᱼᱟ, ᱚᱱᱟ ᱦᱚᱭᱛᱳ ᱯᱷᱟᱥᱴ ᱦᱤᱥᱟᱹᱵ ᱛᱮ ᱩᱱᱟᱹᱜ ᱵᱷᱟᱹᱜᱤ ᱵᱟᱹᱠᱤᱱ ᱮᱢ ᱟᱠᱟᱫ ᱨᱮᱦᱚᱸ ᱴᱷᱤᱠ ᱜᱮᱠᱤᱱ ᱮᱢ ᱟᱠᱟᱫᱼᱟ᱾ ᱱᱚᱣᱟ ᱫᱚ ᱛᱟᱵᱚ ᱚᱣᱟᱱ ᱴᱟᱭᱤᱯ ᱚᱯᱷ ᱥᱤᱠᱠᱷᱟ ᱦᱚᱸ ᱫᱚᱨᱠᱟᱨ ᱠᱟᱱ ᱜᱮᱭᱟ, ᱟᱨ ᱚᱱᱟ ᱦᱤᱥᱟᱹᱵ ᱛᱮ ᱟᱵᱚ ᱵᱚ ᱯᱨᱤᱯᱮᱭᱟᱨᱚᱜᱼᱟ᱾ ᱚᱱᱟ ᱢᱤᱫᱴᱟᱝ ᱡᱤᱱᱤᱥ᱾ ᱟᱨ ᱢᱤᱫᱴᱟᱝ ᱡᱤᱱᱤᱥ ᱡᱮ ᱟᱵᱚ ᱜᱚᱢᱠᱮ ᱥᱟᱞᱟᱜ ᱛᱮ ᱟᱵᱚ ᱟᱹᱭᱩᱨ ᱟᱠᱟᱫ ᱵᱚᱱᱟ ᱥᱚᱢᱟᱡᱽ ᱩᱛᱱᱟᱹᱣ ᱞᱟᱹᱜᱤᱫ ᱛᱮ, ᱥᱚᱢᱟᱡᱽ ᱩᱛᱱᱟᱹᱣᱟ᱾ ᱦᱮᱞᱮ ᱡᱚ ᱢᱟᱦᱟᱞ ᱵᱚ ᱢᱮᱱᱮᱜᱼᱟ, ᱢᱟᱦᱟᱞ ᱟᱨ ᱟᱵᱚ ᱯᱟᱹᱨᱥᱤ ᱡᱤᱛᱠᱟᱹᱨᱤᱭᱟᱹ ᱜᱚᱢᱠᱮ ᱡᱟᱦᱟᱸ ᱱᱟᱦᱟᱜ ᱢᱮᱱᱟᱜ ᱠᱤᱱᱟ, ᱩᱱᱠᱤᱱ ᱥᱟᱞᱟᱜ ᱡᱩᱫᱤ ᱵᱚ ᱛᱩᱞᱚᱱᱟᱭᱟ, ᱮᱱᱠᱷᱟᱱ ᱫᱚ ᱢᱟᱦᱟᱞ ᱫᱚ ᱟᱹᱰᱤ ᱛᱟᱭᱚᱢ ᱨᱮᱜᱮ ᱛᱟᱦᱮᱱᱟᱭ᱾ ᱟᱹᱞᱤᱧᱟᱜ ᱡᱟᱦᱟᱸ ᱩᱭᱦᱟᱹᱨ, ᱪᱮᱫ ᱞᱮᱠᱟᱛᱮ ᱟᱵᱚᱣᱟᱜ ᱫᱚ ᱢᱟᱨᱮ ᱰᱟᱦᱟᱨ ᱵᱚ ᱵᱟᱹᱜᱤᱭᱟ, ᱱᱟᱣᱟ ᱰᱟᱦᱟᱨ ᱵᱚ ᱞᱮᱵᱮᱫᱟ᱾ ᱟᱠᱚᱣᱟᱜ ᱫᱚ ᱱᱟᱣᱟ ᱰᱟᱦᱟᱨ ᱵᱟᱠᱚ ᱞᱮᱵᱮᱫᱟ, ᱢᱟᱨᱮ ᱰᱟᱦᱟᱨ ᱨᱮᱜᱮ ᱠᱚ ᱛᱟᱦᱮᱱᱟ᱾ ᱟᱠᱚᱣᱟᱜ ᱫᱚ ᱚᱱᱟ ᱛᱟᱠᱚ ᱵᱷᱤᱡᱚᱱ᱾ ᱠᱤᱱᱛᱩ ᱢᱟᱨᱮ ᱰᱟᱦᱟᱨ ᱨᱮ ᱡᱟᱦᱟᱸ ᱢᱮᱱᱟᱜᱼᱟ, ᱚᱱᱟ ᱛᱮᱫᱚ ᱥᱚᱢᱟᱡᱽ ᱫᱚ ᱵᱟᱭ ᱩᱛᱱᱟᱹᱣ ᱫᱟᱲᱮᱭᱟᱜᱼᱟ᱾ ᱥᱚᱢᱟᱡᱽ ᱫᱚ ᱡᱩᱢᱤᱫ ᱦᱚᱸ ᱵᱟᱭ ᱦᱩᱭ ᱫᱟᱲᱮᱭᱟᱜᱼᱟ, ᱪᱮ ᱩᱛᱱᱟᱹᱣ ᱦᱚᱸ ᱵᱟᱭ ᱦᱩᱭ ᱫᱟᱲᱮᱭᱟᱜᱼᱟ᱾ ᱛᱮᱬᱩ ᱢᱟᱨᱮ ᱰᱟᱦᱟᱨ ᱫᱚ ᱟᱵᱚ ᱫᱚ ᱵᱟᱹᱜᱤ ᱜᱮ ᱫᱚᱨᱠᱟᱨᱚᱜ ᱠᱟᱱᱟ᱾ ᱢᱟᱨᱮ ᱰᱟᱦᱟᱨ ᱫᱚ ᱪᱮᱫ ᱫᱚᱨᱠᱟᱨ? ᱛᱮᱬᱩ ᱟᱵᱚ ᱡᱩᱫᱤ ᱥᱚᱢᱟᱡᱽ ᱵᱚ ᱩᱛᱱᱟᱹᱣᱟ, ᱡᱟᱹᱛᱤ ᱞᱟᱹᱜᱤᱫ ᱵᱚ ᱠᱟᱹᱢᱤᱭᱟ, ᱛᱟᱦᱚᱞᱮ ᱟᱠᱚ ᱦᱚᱸ ᱩᱭᱦᱟᱹᱨ ᱫᱚᱨᱠᱟᱨ ᱡᱮ ᱱᱚᱣᱟ ᱡᱤᱱᱤᱥ ᱫᱚ ᱵᱟᱹᱲᱤᱡᱼᱟ, ᱱᱚᱣᱟ ᱵᱚ ᱵᱟᱹᱜᱤ ᱞᱮᱱᱟ ᱟᱵᱚ ᱵᱚ ᱡᱩᱢᱤᱫ ᱫᱟᱲᱮᱭᱟᱜᱼᱟ ᱟᱨ ᱥᱚᱨᱠᱟᱨ ᱴᱷᱮᱱ ᱟᱵᱚ ᱵᱮᱥ ᱠᱟᱛᱷᱟ ᱵᱚ ᱫᱚᱦᱚ ᱫᱟᱲᱮᱭᱟᱜᱼᱟ ᱟᱨ ᱟᱵᱚ ᱵᱮᱥ ᱠᱟᱛᱷᱟ ᱵᱚ ᱧᱟᱢ ᱫᱟᱲᱮᱭᱟᱜᱼᱟ᱾ ᱱᱚᱣᱟ ᱢᱤᱫᱴᱟᱝ ᱠᱟᱛᱷᱟ᱾ ᱮᱱᱠᱷᱟᱱ ᱟᱵᱚ ᱴᱷᱮᱱ ᱢᱟ ᱚᱱᱟ ᱡᱤᱱᱤᱥ ᱠᱚ ᱡᱚᱛᱚᱣᱟᱜ ᱢᱮᱱᱟᱜᱼᱟ, ᱩᱱᱠᱩᱣᱟᱜ ᱢᱟ ᱚᱱᱟ ᱢᱟ ᱛᱟᱠᱚ ᱱᱤᱞ ᱜᱮᱭᱟ᱾ ᱟᱠᱚᱣᱟᱜ ᱵᱟᱹᱲᱤᱡ ᱡᱤᱱᱤᱥ ᱜᱮ ᱯᱮᱨᱮᱡ ᱟᱠᱟᱱᱟ, ᱟᱵᱚᱣᱟᱜ ᱫᱚ ᱵᱮᱥ ᱡᱤᱱᱤᱥ ᱛᱟᱵᱚ ᱯᱮᱨᱮᱡ ᱟᱠᱟᱱᱟ᱾ ᱛᱚ ᱱᱚᱣᱟ ᱢᱤᱫᱴᱟᱝ ᱟᱹᱞᱤᱧ ᱞᱤᱧ ᱚᱵᱡᱚᱨᱵᱷ ᱠᱮᱜᱼᱟ᱾ ᱟᱵᱚ ᱡᱟᱦᱟᱸ ᱵᱚ ᱫᱚᱦᱚ ᱟᱠᱟᱫᱼᱟ, ᱨᱩᱢᱩᱜ, ᱵᱩᱞᱩᱜ, ᱰᱟᱹᱱ, ᱞᱟᱸᱡᱚᱢ, ᱰᱟᱸᱰᱚᱢ, ᱵᱟᱨᱚᱱ, ᱚᱱᱟ ᱠᱚᱫᱚ ᱟᱵᱚᱣᱟᱜ ᱫᱚ ᱵᱟᱝ ᱠᱟᱱᱟ᱾ ᱟᱠᱚ ᱫᱚ ᱚᱱᱟ ᱠᱚᱫᱚ ᱢᱮᱱᱟᱜᱼᱟ᱾ ᱛᱚ ᱚᱱᱠᱟ ᱩᱭᱦᱟᱹᱨ ᱞᱮᱠᱷᱟᱱ ᱡᱟᱦᱟᱸ ᱛᱤᱱᱟᱹᱜ ᱵᱟᱹᱲᱤᱡ ᱠᱟᱛᱷᱟ ᱚᱱᱟ ᱫᱚ ᱟᱠᱚ ᱴᱷᱮᱱ, ᱟᱨ ᱡᱟᱦᱟᱸ ᱛᱤᱱᱟᱹᱜ ᱵᱮᱥ ᱠᱟᱛᱷᱟ ᱟᱨ ᱥᱩᱥᱟᱹᱨ ᱰᱟᱦᱟᱨ ᱚᱱᱟ ᱫᱚ ᱟᱵᱚ ᱴᱷᱮᱱ᱾ ᱮᱸᱰᱮ ᱠᱷᱚᱱ ᱛᱮ ᱟᱵᱚ ᱡᱟᱦᱟᱸ ᱵᱚ ᱩᱭᱦᱟᱹᱨ ᱟᱠᱟᱫᱼᱟ ᱡᱮ ᱡᱷᱟᱲᱠᱷᱚᱸᱰ ᱨᱮᱫᱚ ᱯᱨᱚᱛᱷᱚᱢ ᱟᱵᱚᱣᱟᱜ ᱵᱷᱟᱥᱟ ᱪᱟᱹᱞᱩᱜ ᱢᱟ, ᱟᱠᱚ ᱫᱚ ᱚᱱᱟ ᱫᱚ ᱵᱟᱠᱚ ᱩᱭᱦᱟᱹᱨᱮᱜᱼᱟ᱾ ᱟᱠᱚ ᱫᱚ ᱮᱴᱟᱜᱟᱜ ᱜᱮᱠᱚ ᱩᱭᱦᱟᱹᱨᱮᱜᱼᱟ᱾ ᱛᱚ ᱚᱱᱟ ᱦᱚᱸ ᱟᱵᱚᱣᱟᱜ ᱢᱮᱱᱟᱜᱼᱟ᱾ ᱟᱨ ᱟᱵᱚ ᱫᱚ ᱥᱟᱨᱟ ᱞᱮᱛᱟᱲ ᱵᱚ ᱢᱮᱱ ᱟᱹᱜᱩᱭᱮᱫᱼᱟ ᱱᱩᱱᱟᱹᱜ ᱫᱤᱱ ᱠᱷᱚᱱᱟᱜ, ᱟᱵᱚ ᱫᱚ ᱡᱟᱹᱛᱤ ᱫᱷᱚᱨᱚᱢ ᱠᱳᱰ ᱵᱚ ᱧᱟᱢ ᱢᱟ, ᱡᱮ ᱟᱵᱚ ᱵᱚ ᱚᱞ ᱢᱟ ᱥᱟᱨᱱᱟ ᱫᱷᱚᱨᱚᱢ᱾ ᱟᱠᱚ ᱫᱚ ᱚᱱᱟ ᱦᱚᱸ ᱵᱟᱠᱚ ᱧᱟᱢ ᱠᱟᱱᱟ᱾ ᱟᱠᱚ ᱫᱚ ᱮᱴᱟᱜ ᱜᱮᱠᱚ ᱩᱭᱦᱟᱹᱨ ᱟᱠᱟᱫᱼᱟ᱾ ᱛᱮᱬᱩ ᱱᱚᱣᱟ ᱫᱚ ᱟᱵᱚᱨᱮᱱ ᱜᱚᱢᱠᱮ ᱠᱚᱠᱚ ᱢᱮᱱ ᱤᱫᱤ ᱠᱮᱫ ᱞᱮᱠᱟ, ᱱᱚᱣᱟ ᱫᱚ ᱦᱤᱥᱟᱹ ᱥᱩᱭᱟᱹ ᱥᱮᱫ ᱜᱮ ᱪᱟᱞᱟᱜ ᱠᱟᱱᱟ᱾ ᱟᱨ ᱢᱤᱫᱴᱟᱝ ᱡᱤᱱᱤᱥ ᱤᱧ ᱢᱮᱱᱟ, ᱟᱵᱚ ᱡᱮᱛᱮ ᱰᱤᱵᱮᱴ ᱛᱟᱵᱚ ᱦᱩᱭᱩᱜ ᱠᱟᱱᱟ, ᱱᱚᱣᱟ ᱰᱤᱵᱮᱴ ᱞᱟᱹᱜᱤᱫ ᱛᱮᱫᱚ ᱟᱵᱚ ᱫᱚ ᱢᱟᱲᱟᱝ ᱨᱮᱜᱮ ᱡᱩᱫᱤ ᱥᱟᱵᱡᱮᱠᱴ ᱠᱚ ᱮᱢᱟ ᱵᱚᱱᱟ, ᱡᱮ ᱱᱚᱣᱟ ᱰᱤᱵᱮᱴ ᱛᱟᱵᱚ ᱦᱩᱭᱩᱜᱼᱟ, ᱟᱵᱚᱨᱮᱱ ᱡᱟᱦᱟᱸᱭ ᱠᱚ ᱠᱤ ᱵᱮᱥ ᱵᱮᱥ ᱨᱚᱲ ᱫᱟᱲᱮᱭᱟᱜᱼᱟ ᱠᱚ, ᱩᱭᱦᱟᱹᱨ ᱫᱟᱲᱮᱭᱟᱜᱼᱟ ᱠᱚ, ᱮᱵᱚᱝ ᱟᱠᱚ ᱞᱮᱠᱟᱜᱮ ᱠᱟᱹᱴᱤᱡ ᱟᱵᱟᱡ ᱞᱟᱹᱴᱩ ᱠᱟᱛᱮ ᱠᱚ ᱢᱮᱱ ᱫᱟᱲᱮᱭᱟᱜᱼᱟ, ᱚᱱᱠᱟᱱ ᱠᱚ ᱟᱵᱚ ᱵᱚ ᱵᱟᱪᱷᱟᱣ ᱠᱚᱣᱟ᱾ ᱟᱨ ᱟᱵᱚ ᱦᱚᱸ ᱱᱚᱣᱟ ᱢᱟᱲᱟᱝ ᱨᱮᱵᱚ ᱨᱤᱦᱟᱨᱥᱮᱞᱟ᱾ ᱟᱵᱚᱨᱮᱱ ᱵᱷᱤᱛᱨᱤ ᱨᱮᱜᱮ 20-30 ᱡᱚᱱ ᱦᱳᱠ ᱠᱤ 40-50 ᱡᱚᱱ ᱦᱳᱠ, 1 ᱜᱷᱚᱱᱴᱟ ᱜᱟᱱ ᱟᱵᱚ ᱡᱩᱢ ᱨᱮᱵᱚ ᱛᱟᱦᱮᱱ ᱛᱮ ᱪᱮᱫ ᱠᱩᱥᱪᱤᱱ ᱦᱩᱭᱩᱜᱼᱟ, ᱪᱮᱫ ᱟᱱᱥᱟᱨ ᱦᱩᱭᱩᱜᱼᱟ ᱟᱨ ᱪᱮᱫ ᱵᱚ ᱢᱮᱱᱟ, ᱚᱱᱟ ᱠᱚᱵᱚ ᱠᱚᱨᱟᱣ ᱠᱷᱟᱱ ᱦᱩᱱᱟᱹᱝ ᱟᱹᱰᱤ ᱵᱷᱟᱹᱜᱤᱜᱼᱟ᱾ ᱚᱱᱮ ᱚᱱᱠᱟ ᱟᱹᱞᱤᱧᱟᱜ ᱩᱭᱦᱟᱹᱨ᱾ ᱟᱨ ᱱᱚᱣᱟ ᱠᱚᱵᱚ ᱫᱟᱲᱮᱭᱟᱜ ᱠᱷᱟᱱ ᱫᱚ ᱟᱵᱚ ᱛᱮᱜᱮ ᱠᱚᱥᱪᱤᱱ ᱟᱵᱚ, ᱟᱵᱚ ᱛᱮᱜᱮ ᱵᱚ ᱟᱱᱥᱟᱨᱟ ᱟᱨ ᱟᱵᱚ ᱛᱮᱜᱮ ᱡᱚᱛᱚ ᱡᱤᱱᱤᱥ ᱵᱚ ᱧᱟᱢ ᱫᱟᱲᱮᱭᱟᱜᱼᱟ᱾ ᱱᱚᱜᱼᱚ ᱠᱚ ᱦᱩᱭᱩᱜ ᱠᱷᱟᱱ ᱫᱚ ᱟᱹᱰᱤ ᱱᱟᱯᱟᱭ, ᱟᱵᱚ ᱦᱚᱸ ᱚᱱᱟ ᱰᱤᱵᱮᱴ ᱠᱚᱨᱮ ᱵᱚ ᱢᱮᱱ ᱫᱟᱲᱮᱭᱟᱜᱼᱟ ᱟᱨ ᱟᱵᱚᱣᱟᱜ ᱡᱟᱦᱟᱸ ᱛᱤᱱᱟᱹᱜ ᱞᱟᱹᱠᱛᱤ ᱢᱮᱱᱟᱜᱼᱟ, ᱚᱱᱟ ᱠᱚ ᱟᱵᱚ ᱟᱹᱰᱤ ᱟᱨᱟᱢ ᱛᱮᱵᱚ ᱠᱟᱨᱟᱢ ᱫᱟᱲᱮᱭᱟᱜᱼᱟ᱾ ᱟᱨ ᱟᱠᱚ ᱦᱚᱸ ᱵᱚ ᱚᱱᱟ ᱨᱮᱵᱚ ᱵᱩᱡᱷᱟᱹᱣ ᱦᱚᱪᱚ ᱫᱟᱲᱮᱭᱟᱠᱚᱣᱟ᱾ ᱚᱱᱮ ᱚᱱᱠᱟ ᱟᱹᱞᱤᱧ ᱞᱤᱧ ᱫᱚᱦᱚᱭᱮᱫᱼᱟ᱾ ᱟᱨ ᱵᱮᱥᱤ ᱫᱚ ᱵᱟᱹᱞᱤᱧ ᱢᱮᱱᱮᱫᱼᱟ, ᱱᱚᱰᱮ ᱜᱮ ᱡᱚᱛᱚ ᱠᱚᱜᱮ ᱞᱤᱧ ᱟᱨ ᱢᱤᱫ ᱫᱷᱟᱣ ᱛᱮᱞᱤᱧ ᱡᱚᱦᱟᱨ᱾ ᱥᱟᱨᱦᱟᱣ ᱟᱨ ᱡᱚᱦᱟᱨ᱾